ᱡᱚᱦᱟᱨ ᱥᱟᱱᱟᱢ ᱠᱚᱜᱮ, ᱥᱟᱱᱛᱟᱲᱤ ᱥᱯᱮᱥᱟᱞ ᱠᱷᱚᱵᱚᱨ ᱟᱠᱷᱲᱟ ᱨᱮ ᱥᱟᱹᱜᱩᱱ ᱫᱟᱨᱟᱢ᱾ ᱥᱟᱶᱨᱮ ᱢᱤᱱᱟᱹᱧ ᱟᱠᱟᱫᱤᱧᱟ ᱤᱧ ᱞᱚᱫᱚᱢ᱾ ᱧᱮᱞ ᱞᱮᱜᱮ ᱵᱚᱱ ᱦᱚᱲ ᱦᱚᱯᱚᱱ ᱥᱟᱞᱟᱜ ᱡᱚᱯᱲᱟᱣ ᱟᱠᱟᱱ ᱠᱷᱚᱵᱚᱨ ᱠᱚ᱾ ᱳᱭᱮᱥᱴ ᱵᱮᱝᱜᱚᱞ ᱨᱮᱭᱟᱜ ᱵᱷᱮᱜᱟᱨ ᱵᱷᱮᱜᱟᱨ ᱦᱚᱱᱚᱛ ᱠᱚᱨᱮ ᱱᱤᱛ ᱥᱟᱱᱛᱟᱲᱤ ᱢᱤᱰᱤᱭᱟᱢ ᱥᱠᱩᱞ ᱨᱮ ᱚᱞ ᱯᱟᱲᱦᱟᱣ ᱮᱛᱚᱦᱚᱵ ᱟᱠᱟᱱᱟ᱾ ᱚᱱᱟ ᱦᱚᱸ ᱥᱟᱱᱛᱟᱲᱤ ᱢᱤᱰᱤᱭᱟᱢ ᱥᱠᱩᱞ ᱨᱮ ᱚᱞ ᱪᱤᱠᱤ ᱟᱠᱷᱚᱨ ᱛᱮ ᱚᱞ ᱯᱟᱲᱦᱟᱣ ᱪᱟᱞᱟᱜ ᱠᱟᱱᱟ᱾ ᱟᱨ ᱱᱚᱣᱟ ᱱᱤᱛ ᱚᱞ ᱯᱟᱲᱦᱟᱣ ᱮᱛᱚᱦᱚᱵ ᱠᱟᱛᱮ ᱱᱟᱦᱟᱜ ᱵᱤᱰᱟᱹᱣ ᱦᱚᱸᱠᱚ ᱮᱢ ᱮᱫᱟ, ᱢᱮᱱᱫᱚ ᱢᱟᱫᱽᱫᱷᱚᱢᱤᱠ, HS, ᱱᱚᱝᱠᱟ ᱠᱟᱛᱮ ᱠᱚᱭᱮᱠ ᱥᱮᱨᱢᱟ ᱵᱤᱰᱟᱹᱣ ᱮᱢ ᱦᱩᱭ ᱟᱠᱟᱱᱟ᱾ ᱱᱤᱭᱟᱹ ᱥᱮᱨᱢᱟ ᱦᱚᱸ ᱡᱟᱦᱟᱸ ᱢᱟᱫᱽᱫᱷᱚᱢᱤᱠ ᱵᱤᱰᱟᱹᱣ ᱠᱚ ᱮᱢ ᱟᱠᱟᱫᱟ, 10 ᱪᱟᱱᱟᱪ ᱨᱮᱱᱟᱜ ᱵᱤᱰᱟᱹᱣ ᱨᱮᱱᱟᱜ ᱚᱨᱡᱚ ᱦᱚᱞᱟ ᱜᱮ ᱩᱪᱷᱟᱹᱱ ᱟᱠᱟᱱᱟ᱾ ᱟᱨ ᱱᱚᱣᱟ ᱚᱨᱡᱚ ᱨᱮ ᱡᱟᱦᱟᱸ ᱥᱟᱢᱟᱝ ᱨᱮ ᱦᱮᱡ ᱟᱠᱟᱱᱟ, ᱢᱮᱱᱫᱚ ᱪᱟᱸᱫᱽᱲᱟ KSH ᱦᱟᱭ ᱥᱠᱩᱞ ᱨᱮᱱ ᱡᱟᱦᱟᱸ 10 ᱪᱟᱱᱟᱪ ᱨᱮᱱ ᱯᱟᱹᱴᱷᱩᱣᱟᱹᱭ ᱛᱟᱦᱮᱸ ᱠᱟᱱ ᱛᱟᱦᱮᱸᱫ ᱞᱚᱠᱷᱤᱱᱫᱚᱨ ᱴᱩᱰᱩ, ᱩᱱᱤ ᱯᱳᱭᱞᱳ ᱴᱷᱟᱶ ᱮ ᱦᱟᱢᱮᱴ ᱟᱠᱟᱫᱟ ᱥᱟᱱᱛᱟᱲᱤ ᱢᱤᱰᱤᱭᱟᱢ ᱛᱮ᱾ ᱩᱱᱤᱭᱟᱜ ᱡᱟᱦᱟᱸ ᱚᱨᱡᱚ, ᱚᱱᱟ ᱞᱟᱹᱭ ᱜᱟᱱᱚᱜᱚᱜᱼᱟ ᱡᱮ ᱟᱹᱰᱤ ᱱᱟᱯᱟᱭ ᱢᱤᱫᱴᱟᱝ ᱥᱠᱳᱨ ᱮ ᱨᱟᱠᱟᱵ ᱟᱠᱟᱫᱟ, 614 ᱧᱟᱢ ᱠᱟᱛᱮ ᱯᱳᱭᱞᱳ ᱴᱷᱟᱶ ᱮ ᱦᱟᱢᱮᱴ ᱟᱠᱟᱫᱟ ᱥᱟᱱᱛᱟᱲᱤ ᱢᱤᱰᱤᱭᱟᱢ ᱨᱮ᱾ ᱯᱚᱥᱪᱤᱢ ᱵᱟᱝᱞᱟ ᱨᱮᱭᱟᱜ ᱵᱷᱮᱜᱟᱨ ᱵᱷᱮᱜᱟᱨ ᱦᱚᱱᱚᱛ ᱯᱚᱱᱚᱛ ᱠᱚᱨᱮ ᱱᱤᱛ ᱫᱚ ᱚᱞᱪᱤᱠᱤ ᱛᱮ ᱚᱞ ᱯᱟᱲᱦᱟᱣ ᱪᱟᱞᱟᱜ ᱠᱟᱱᱟ, ᱡᱟᱦᱟᱸ ᱫᱚ ᱡᱟᱹᱥᱛᱤ ᱠᱟᱭᱛᱮ ᱥᱟᱱᱛᱟᱲ ᱯᱟᱹᱴᱷᱩᱣᱟᱹ ᱜᱤᱫᱽᱨᱟᱹ ᱠᱚᱜᱮ ᱚᱱᱟ ᱥᱠᱩᱞ ᱠᱚᱨᱮ ᱫᱚᱠᱚ ᱚᱞ ᱯᱟᱲᱦᱟᱜ ᱠᱟᱱᱟ᱾ ᱪᱮᱫᱟᱜ ᱥᱮ ᱚᱞᱪᱤᱠᱤ ᱛᱮ ᱚᱞ ᱯᱟᱲᱦᱟᱣ ᱫᱚ ᱥᱟᱱᱛᱟᱞᱤ ᱢᱤᱰᱤᱭᱟᱢ ᱥᱠᱩᱞ ᱠᱚᱨᱮ ᱜᱮ ᱪᱟᱞᱟᱜ ᱠᱟᱱᱟ᱾ ᱡᱟᱦᱟᱸᱭ ᱠᱚ ᱥᱟᱱᱛᱟᱞᱤ ᱨᱚᱲ ᱠᱚ ᱵᱟᱲᱟᱭᱟ, ᱩᱱᱠᱩ ᱜᱮ ᱚᱱᱟ ᱠᱚ ᱥᱠᱩᱞ ᱨᱮᱫᱚ ᱠᱚ ᱵᱷᱚᱨᱛᱤᱜ ᱠᱟᱱᱟ᱾ 2003 22ᱥᱮ ᱰᱤᱥᱮᱢᱵᱚᱨ ᱨᱮ ᱡᱟᱦᱟᱸ ᱥᱟᱱᱛᱟᱞᱤ ᱯᱟᱹᱨᱥᱤ ᱥᱚᱝᱵᱤᱫᱷᱟᱱ ᱨᱮ ᱫᱟᱣ ᱮ ᱧᱟᱢ ᱞᱮᱜᱼᱟ, ᱤᱱᱟᱹ ᱛᱟᱭᱚᱢ ᱠᱷᱚᱱ ᱜᱮ ᱵᱷᱮᱜᱟᱨ ᱵᱷᱮᱜᱟᱨ ᱦᱚᱱᱚᱛ ᱯᱚᱱᱚᱛ ᱠᱚᱨᱮ ᱫᱚ ᱚᱞᱪᱤᱠᱤ ᱛᱮ ᱚᱞ ᱯᱟᱲᱦᱟᱣ ᱮᱛᱚᱦᱚᱵ ᱟᱠᱟᱱᱟ᱾ ᱚᱱᱠᱟ ᱜᱮ ᱢᱤᱫ ᱥᱠᱩᱞ ᱨᱮᱱ ᱯᱟᱹᱴᱷᱩᱣᱟᱹ ᱜᱤᱫᱽᱨᱟᱹ ᱱᱤᱭᱟᱹ ᱥᱮᱨᱢᱟ ᱵᱷᱟᱹᱜᱤ ᱱᱟᱢᱵᱟᱨ ᱛᱮᱭ ᱯᱟᱥ ᱠᱮᱫᱟ᱾ ᱢᱮᱱᱮᱫ ᱳᱭᱮᱥᱴ ᱵᱮᱝᱜᱚᱞ ᱨᱮᱭᱟᱜ ᱡᱟᱦᱟᱸ ᱛᱤᱱᱟᱹᱜ ᱥᱟᱱᱛᱟᱞᱤ ᱢᱤᱰᱤᱭᱟᱢ ᱥᱠᱩᱞ ᱢᱮᱱᱟᱜ ᱟᱠᱟᱫ, ᱡᱷᱚᱛᱚ ᱥᱠᱩᱞ ᱠᱷᱚᱱ ᱡᱟᱹᱥᱛᱤ ᱱᱟᱢᱵᱟᱨ ᱩᱱᱤ ᱯᱟᱹᱴᱷᱩᱣᱟᱹ ᱜᱤᱫᱽᱨᱟᱹ ᱫᱚᱭ ᱦᱟᱢᱮᱴ ᱟᱠᱟᱫᱟ᱾ ᱚᱱᱟ ᱫᱚ ᱵᱟᱸᱠᱩᱲᱟ ᱦᱚᱱᱚᱛ ᱨᱮᱭᱟᱜ ᱪᱟᱸᱫᱽᱨᱟ KS ᱦᱟᱭ ᱥᱠᱩᱞ ᱨᱮᱱ ᱯᱟᱹᱴᱷᱩᱣᱟᱹ ᱜᱤᱫᱽᱨᱟᱹ᱾ ᱦᱚᱸᱜᱼᱚᱭ ᱥᱟᱱᱛᱟᱞᱤ ᱢᱤᱰᱤᱭᱟᱢ ᱛᱮ ᱦᱚᱸᱜᱼᱚᱭ ᱯᱟᱲᱦᱟᱣ ᱡᱟᱦᱟᱸ ᱮᱛᱚᱦᱚᱵ ᱟᱠᱟᱱᱟ, ᱚᱱᱟ ᱯᱟᱲᱦᱟᱣ ᱨᱮ ᱛᱤᱦᱤᱧ ᱫᱚ ᱦᱚᱸᱜᱼᱚ ᱱᱩᱭ ᱵᱟᱹᱵᱩ ᱡᱮ ᱦᱚᱸᱜᱼᱚ ᱱᱚᱝᱠᱟ ᱟᱵᱚ ᱡᱟᱦᱟᱸ ᱛᱤᱱᱟᱹᱜ ᱥᱟᱱᱛᱟᱞᱤ ᱢᱤᱰᱤᱭᱟᱢ ᱥᱠᱩᱞ ᱢᱮᱱᱟᱜ, ᱱᱚᱣᱟ ᱡᱚᱛᱚ ᱥᱠᱩᱞ ᱠᱷᱚᱱ ᱟᱡ ᱜᱮ ᱴᱚᱯ ᱟᱠᱟᱱᱟᱭ, ᱢᱮᱱᱫᱚ ᱥᱟᱱᱛᱟᱞᱤ ᱢᱤᱰᱤᱭᱟᱢ ᱠᱷᱚᱱ ᱱᱩᱭ ᱜᱮ ᱯᱷᱟᱥᱴ ᱠᱟᱱ ᱛᱟᱵᱚᱱᱟᱭ᱾ ᱦᱚᱸᱜᱼᱚ ᱱᱟ ᱧᱮᱞ ᱠᱟᱛᱮ ᱥᱮ ᱵᱩᱡᱷᱟᱹᱣ ᱠᱟᱛᱮ ᱟᱹᱰᱤ ᱨᱟᱹᱥᱠᱟᱹ ᱜᱤᱧ ᱟᱹᱭᱠᱟᱹᱣ ᱮᱫᱟ᱾ ᱟᱨᱚ ᱪᱮᱫ, ᱟᱵᱚᱨᱮᱱ ᱡᱟᱦᱟᱸᱭ ᱵᱟᱹᱵᱩ ᱛᱟᱠᱚ, ᱢᱟᱹᱭ ᱛᱟᱠᱚ ᱠᱚ ᱯᱟᱲᱦᱟᱜ ᱠᱟᱱᱟ, ᱩᱱᱠᱩ ᱥᱟᱱᱛᱟᱲᱤ ᱛᱮ ᱯᱟᱲᱦᱟᱣ ᱠᱟᱛᱮ ᱡᱮ ᱛᱤᱱᱟᱹᱜ ᱨᱟᱹᱥᱠᱟᱹ ᱵᱩᱡᱷᱟᱹᱜᱼᱟ, ᱱᱩᱜᱼᱩ ᱱᱩᱭ ᱵᱟᱹᱵᱩ ᱱᱤᱛᱚᱜ ᱦᱚᱸᱜᱼᱚᱭ ᱡᱮ ᱱᱩᱱᱟᱹᱜ ᱢᱚᱡᱽ ᱡᱮ ᱨᱮᱡᱟᱞᱴ ᱠᱮᱫ ᱛᱟᱵᱚᱱᱟ, ᱦᱚᱸᱜᱼᱚ ᱱᱩᱭ ᱧᱮᱞ ᱠᱟᱛᱮ, ᱟᱨ ᱥᱟᱱᱛᱟᱲᱤ ᱛᱮ ᱯᱟᱲᱦᱟᱣ ᱠᱟᱛᱮ ᱱᱚᱜᱼᱚᱭ ᱡᱮ ᱱᱩᱱᱟᱹᱜ ᱞᱟᱯᱷᱟᱝ ᱮ ᱱᱩᱭ ᱨᱟᱠᱟᱵ ᱜᱚᱫ ᱮᱱᱟᱭ, ᱮᱠᱫᱚᱢ ᱯᱷᱟᱥᱴ ᱮᱱᱟᱭ, ᱱᱚᱣᱟ ᱟᱹᱰᱤ ᱨᱟᱹᱥᱠᱟᱹᱧ ᱵᱩᱡᱽ ᱮᱫᱟ ᱤᱧ, ᱟᱹᱰᱤ ᱨᱟᱹᱥᱠᱟᱹ᱾ ᱚᱱᱟ ᱦᱚᱛᱮᱡ ᱛᱤᱧ ᱞᱟᱹᱭᱫᱟ, ᱥᱟᱱᱟᱢ ᱡᱟᱦᱟᱸᱭ ᱢᱟᱹᱭ ᱵᱟᱹᱵᱩ ᱛᱟᱠᱚ ᱠᱚ ᱯᱟᱲᱦᱟᱜ ᱠᱟᱱ ᱛᱟᱵᱚᱱ, ᱮᱠᱫᱚᱢ ᱟᱞᱚᱯᱮ ᱵᱚᱛᱚᱨᱚᱜᱼᱟ᱾ ᱟᱹᱰᱤ ᱥᱚᱞᱦᱮ ᱛᱮ, ᱮᱠᱫᱚᱢ ᱟᱹᱰᱤ ᱢᱚᱡᱽ ᱥᱟᱸᱜᱮ ᱱᱚᱢᱵᱚᱨ ᱟᱛᱮ ᱟᱯᱮ ᱯᱮ ᱯᱟᱥ ᱫᱟᱲᱮᱭᱟᱜᱼᱟ ᱯᱮ᱾ ᱥᱟᱹᱨᱤᱜᱮ ᱤᱧ ᱫᱚ ᱟᱹᱰᱤ ᱨᱟᱹᱥᱠᱟᱹᱧ ᱵᱩᱡᱽ ᱠᱮᱫᱟ ᱮᱠᱫᱚᱢ᱾ ᱡᱟᱠ ᱜᱚᱢᱠᱮ, ᱟᱢᱟᱜ ᱠᱟᱛᱷᱟ ᱨᱮᱜᱮ ᱵᱩᱡᱷᱟᱹᱜ ᱠᱟᱱᱟ ᱡᱮ ᱥᱟᱹᱨᱤᱜᱮ ᱟᱢᱟᱜ ᱨᱟᱹᱥᱠᱟᱹ ᱛᱤᱱᱟᱹᱜ ᱜᱟᱱ ᱥᱮ ᱚᱠᱟ ᱞᱮᱠᱟ ᱟᱢᱮᱢ ᱢᱚᱱᱮ ᱟᱹᱭᱠᱟᱹᱣ ᱠᱟᱜᱼᱟ᱾ ᱛᱚ ᱟᱨᱦᱚᱸ ᱱᱚᱝᱠᱟ ᱜᱮ ᱠᱩᱨᱩᱢᱩᱴᱩᱭ ᱯᱮ ᱡᱟᱛᱮ ᱛᱟᱭᱚᱢ ᱫᱟᱨᱟᱢ ᱡᱟᱦᱟᱸᱭ ᱯᱟᱹᱴᱷᱩᱣᱟᱹ ᱢᱟᱹᱭ ᱵᱟᱹᱵᱩ ᱛᱟᱠᱚ ᱱᱚᱣᱟ ᱵᱤᱨᱫᱟᱹᱜᱟᱲ ᱠᱚ ᱯᱟᱲᱦᱟᱜᱼᱟ, ᱡᱟᱛᱮ ᱩᱱᱠᱩ ᱠᱚ ᱟᱨᱦᱚᱸ ᱱᱚᱝᱠᱟ ᱠᱚ ᱚᱨᱡᱚ ᱠᱚ ᱦᱟᱢᱮᱴ ᱫᱟᱲᱮᱭᱟᱜ ᱢᱟ, ᱞᱟᱯᱷᱟᱝ ᱥᱮᱪᱮᱫ ᱩᱱᱠᱩᱣᱟᱜ ᱥᱟᱹᱜᱩᱱ ᱠᱚᱜ ᱢᱟ᱾ ᱮᱠᱫᱚᱢ᱾ ᱟᱞᱮ ᱥᱚᱵ ᱥᱚᱢᱚᱭ ᱜᱮᱞᱮ ᱪᱮᱥᱴᱟᱭᱟ ᱮᱠᱫᱚᱢ ᱥᱟᱱᱛᱟᱲᱤ ᱢᱤᱰᱤᱭᱟᱢ ᱛᱮ, ᱡᱟᱱᱟᱢ ᱯᱟᱹᱨᱥᱤ ᱛᱮ ᱮᱠᱫᱚᱢ ᱟᱹᱰᱤ ᱢᱚᱡᱽ ᱯᱟᱲᱦᱟᱣ ᱦᱩᱭᱩᱜ ᱠᱟᱱᱟ᱾ ᱟᱨᱚ ᱦᱤᱡᱩᱜ ᱛᱟᱵᱚᱱ ᱢᱟᱠᱚ, ᱟᱨ ᱠᱚ ᱥᱮᱞᱮᱫᱚᱜ ᱢᱟ, ᱟᱹᱰᱤ ᱢᱚᱡᱽ ᱛᱮ ᱚᱞᱚᱜ ᱯᱟᱲᱦᱟᱣ ᱠᱟᱛᱮ ᱦᱟᱨᱟ ᱵᱩᱨᱩᱜ ᱟᱠᱚ᱾ ᱱᱚᱣᱟ ᱜᱮ ᱟᱞᱮ ᱦᱚᱸ ᱱᱩᱠᱩ ᱯᱟᱹᱴᱷᱩᱣᱟᱹ ᱠᱚ ᱛᱷᱩᱢ ᱞᱮ ᱮᱢᱟ ᱠᱚ ᱠᱟᱱᱟ᱾ ᱢᱟᱪᱮᱫᱟᱜ ᱠᱟᱛᱷᱟ ᱨᱮ ᱵᱟᱰᱟᱭᱚᱜ ᱠᱟᱱᱟ, ᱩᱱᱤ ᱯᱟᱹᱴᱷᱩᱣᱟᱹ ᱜᱤᱫᱽᱨᱟᱹ ᱫᱚ ᱟᱹᱰᱤ ᱛᱮᱫ ᱜᱮ ᱚᱞ ᱯᱟᱲᱦᱟᱣ ᱮ ᱠᱩᱥᱤᱭᱟᱜ ᱠᱟᱱ ᱛᱟᱦᱮᱸᱫ, ᱪᱮᱫᱟᱜ ᱥᱮ ᱚᱞ ᱪᱤᱠᱤ ᱛᱮ ᱚᱞ ᱯᱟᱲᱦᱟᱣ ᱫᱚ ᱥᱟᱱᱛᱟᱞᱤ ᱥᱮ ᱥᱟᱱᱛᱟᱲ ᱠᱚᱣᱟᱜ ᱟᱭᱳ ᱟᱲᱟᱝ ᱛᱮ ᱚᱞ ᱯᱟᱲᱦᱟᱣ ᱦᱩᱭᱩᱜ ᱠᱟᱱᱟ᱾ ᱚᱱᱟ ᱠᱷᱟᱹᱛᱤᱨ ᱟᱯᱱᱟᱨ ᱵᱷᱟᱥᱟ ᱛᱮ ᱥᱮ ᱟᱭᱳ ᱟᱲᱟᱝ ᱛᱮ ᱚᱞ ᱯᱟᱲᱦᱟᱣ ᱫᱟᱲᱮᱭᱟᱜ ᱠᱟᱱᱛᱮ ᱩᱱᱤ ᱜᱤᱫᱽᱨᱟᱹ ᱫᱚ ᱚᱞ ᱯᱟᱲᱦᱟᱣ ᱫᱚ ᱟᱹᱰᱤ ᱛᱮᱫ ᱜᱮᱭ ᱠᱩᱥᱤᱭᱟᱜ ᱠᱟᱱ ᱛᱟᱦᱮᱸᱫ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱩᱱᱤᱭᱟᱜ ᱫᱚ ᱵᱩᱡᱷᱟᱹᱣ ᱨᱮ ᱡᱟᱦᱟᱱ ᱮᱴᱠᱮᱴᱚᱬᱮ ᱵᱟᱝ ᱛᱟᱦᱮᱸ ᱠᱟᱱᱟ᱾ ᱮᱴᱟᱜ ᱪᱤᱠᱤ ᱛᱮ ᱯᱟᱲᱦᱟᱣ ᱞᱮᱠᱷᱟᱱ ᱡᱟᱦᱟᱸ ᱞᱮᱠᱟ ᱮᱴᱠᱮᱴᱚᱬᱮ ᱦᱩᱭᱩᱜᱼᱟ, ᱚᱱᱠᱟ ᱱᱤᱭᱟᱹ ᱨᱮ ᱮᱴᱠᱮᱴᱚᱬᱮ ᱵᱟᱭ ᱵᱩᱡᱷᱟᱹᱣᱮᱫ ᱠᱟᱱ ᱛᱟᱦᱮᱸᱫᱼᱟ᱾ ᱚᱞ ᱯᱟᱲᱦᱟᱣ ᱚᱠᱛᱚ ᱜᱚᱜᱚ ᱵᱟᱵᱟᱣᱟᱜ ᱟᱹᱰᱤ ᱛᱮᱫ ᱜᱮ ᱜᱚᱲᱚᱭ ᱧᱟᱢ ᱞᱮᱫ ᱛᱟᱦᱮᱸᱫ᱾ ᱚᱱᱟ ᱥᱟᱶ ᱥᱟᱶᱛᱮ ᱡᱟᱦᱟᱸ ᱥᱠᱩᱞ ᱨᱮᱱ ᱢᱟᱪᱮᱫ ᱟᱨ ᱢᱟᱪᱮᱛᱟᱹᱱᱤ ᱠᱚᱣᱟᱜ ᱦᱚᱸ ᱜᱚᱲᱚᱭ ᱧᱟᱢ ᱞᱮᱫ ᱛᱟᱦᱮᱸᱫ᱾ ᱢᱟᱪᱮᱫ ᱫᱚ ᱱᱚᱣᱟ ᱠᱟᱛᱷᱟ ᱦᱚᱸᱭ ᱞᱟᱹᱭ ᱟᱠᱟᱫᱟ, ᱟᱭᱟᱜ ᱥᱠᱩᱞ ᱨᱮᱱ ᱯᱟᱹᱴᱷᱩᱣᱟᱹ ᱜᱤᱫᱽᱨᱟᱹ ᱵᱷᱟᱹᱜᱤ ᱱᱟᱢᱵᱟᱨ ᱛᱮᱭ ᱯᱟᱥ ᱠᱮᱫ ᱛᱮ ᱩᱱᱤ ᱫᱚ ᱟᱹᱰᱤ ᱨᱟᱹᱥᱠᱟᱹ ᱜᱮ ᱟᱴᱠᱟᱨᱮᱫ ᱠᱟᱱᱟ᱾ ᱢᱟᱪᱮᱫ, ᱥᱟᱱᱛᱟᱲᱤ ᱢᱤᱰᱤᱭᱟᱢ ᱨᱮᱱ ᱢᱟᱪᱮᱫ ᱫᱚ ᱟᱹᱰᱤ ᱟᱱᱟᱴ ᱜᱮᱭᱟ, ᱥᱟᱶᱛᱮ ᱤᱧ ᱵᱟᱲᱟᱭᱟ, ᱢᱟᱪᱮᱫ ᱫᱚ ᱯᱷᱤᱞᱳᱡᱚᱯᱷᱤ ᱟᱨ ᱜᱟᱭᱤᱰ ᱞᱟᱭᱤᱱ ᱠᱟᱱᱟ ᱠᱚ ᱢᱮᱱᱛᱮ᱾ ᱥᱠᱩᱞ ᱨᱮᱱ ᱢᱟᱪᱮᱫ ᱠᱚ ᱥᱟᱶ ᱟᱨ ᱚᱲᱟᱜ ᱨᱮᱱ ᱟᱭᱳ ᱵᱟᱵᱟ ᱠᱤᱱ ᱜᱚᱲᱚ ᱥᱚᱯᱚᱦᱚᱫ ᱧᱟᱢ ᱠᱟᱛᱮ ᱜᱮ ᱤᱧ ᱟᱱᱟᱴ ᱠᱚᱧ ᱥᱚᱞᱦᱮ ᱟᱠᱟᱫ ᱛᱟᱦᱮᱸᱫ᱾ ᱤᱧ ᱛᱟᱭᱚᱢ ᱵᱮᱪ ᱨᱮᱱ ᱡᱟᱦᱟᱸᱭ ᱠᱚ ᱢᱮᱱᱟᱜ ᱠᱚᱣᱟ ᱯᱟᱹᱴᱷᱩᱣᱟᱹ ᱠᱚ, ᱩᱱᱠᱩ ᱱᱚᱣᱟ ᱜᱮ ᱞᱟᱹᱭ ᱥᱟᱱᱟᱧ ᱠᱟᱱᱟ ᱡᱮ ᱯᱨᱚᱛᱤᱫᱤᱱ 10 ᱠᱷᱚᱱᱟᱜ 12 ᱜᱷᱚᱱᱴᱟ ᱯᱟᱲᱦᱟᱣ ᱦᱩᱭᱩᱜᱼᱟ, ᱥᱟᱶᱛᱮ ᱴᱟᱨᱜᱮᱴ ᱫᱚᱦᱚᱭ ᱦᱩᱭᱩᱜᱼᱟ, ᱵᱟᱝᱢᱟ ᱡᱮ ᱱᱤᱱᱟᱹᱜ ᱴᱟᱨᱜᱮᱴ, ᱡᱮᱢᱚᱱ 80%, 60% ᱱᱚᱝᱠᱟ ᱴᱟᱨᱜᱮᱴ ᱫᱚᱦᱚ ᱠᱟᱛᱮ ᱢᱚᱱᱳᱡᱳᱜᱽ ᱠᱟᱛᱮ ᱯᱟᱲᱦᱟᱣ ᱦᱩᱭᱩᱜᱼᱟ᱾ ᱤᱧ ᱱᱮᱦᱚᱨ ᱫᱟ ᱡᱮ ᱥᱟᱱᱟᱢ ᱡᱟᱦᱟᱸᱭ ᱠᱟᱹᱴᱤᱡ ᱢᱟᱹᱭ ᱵᱟᱹᱵᱩ ᱛᱟᱠᱚ ᱢᱮᱱᱟᱜ ᱠᱚᱣᱟ, ᱩᱱᱠᱩ ᱥᱟᱱᱛᱟᱲᱤ ᱢᱤᱰᱤᱭᱟᱢ ᱯᱟᱲᱦᱟᱣ ᱠᱟᱛᱮ ᱜᱮᱠᱚ ᱞᱟᱦᱟᱜ ᱢᱟ᱾ ᱮᱱᱮᱢ ᱫᱚ ᱟᱞᱮ ᱫᱚ ᱥᱚᱵ ᱥᱚᱢᱚᱭ ᱜᱮ ᱟᱞᱮ ᱥᱟᱢᱟᱝ ᱨᱮᱜᱮ ᱠᱚ ᱛᱟᱦᱮᱱ ᱠᱟᱱ ᱛᱟᱦᱮᱱᱟ ᱟᱨ ᱥᱟᱨᱟ ᱜᱷᱟᱹᱲᱤᱡ ᱠᱚ ᱜᱚᱲᱚ ᱟᱞᱮ ᱠᱟᱱ ᱛᱟᱦᱮᱱᱟ ᱟᱞᱮ ᱫᱚ᱾ ᱢᱟᱱᱮ ᱛᱟᱦᱞᱮ ᱩᱱᱠᱩᱣᱟᱜ ᱦᱚᱸ ᱮᱱᱮᱢ ᱢᱮᱱᱟᱜ ᱟᱠᱟᱫᱟ ᱥᱮ ᱩᱱᱠᱩ ᱟᱨᱚ ᱠᱚ ᱛᱟᱦᱮᱱ ᱢᱟ, ᱱᱚᱣᱟ ᱮᱢ ᱠᱷᱚᱡᱚᱜ ᱠᱟᱱᱟ ᱥᱮ ᱵᱟᱝ? ᱦᱮᱸ, ᱠᱷᱚᱡᱚᱜ ᱠᱟᱱᱟ᱾ ᱯᱟᱹᱴᱷᱩᱣᱟᱹ ᱜᱤᱫᱽᱨᱟᱹ ᱦᱟᱜ ᱠᱟᱛᱷᱟ ᱨᱮ ᱵᱟᱰᱟᱭᱚᱜ ᱠᱟᱱᱟ, ᱩᱱᱤ ᱫᱚ ᱦᱟᱯᱮᱱ ᱫᱤᱱ ᱨᱮ ᱢᱟᱪᱮᱫ ᱛᱮᱭᱟᱨᱚᱜ ᱨᱮᱭᱟᱜ ᱮ ᱢᱚᱱᱮᱭᱮᱫ ᱠᱟᱱᱟ, ᱪᱮᱫᱟᱜ ᱥᱮ ᱢᱟᱪᱮᱫ ᱮ ᱛᱮᱭᱟᱨ ᱞᱮᱱᱠᱷᱟᱱ ᱟᱡ ᱞᱮᱠᱟ ᱟᱨᱦᱚᱸ ᱟᱹᱰᱤᱜᱟᱱ ᱯᱟᱹᱴᱷᱩᱣᱟᱹ ᱜᱤᱫᱽᱨᱟᱹᱭ ᱯᱟᱲᱦᱟᱣ ᱫᱟᱲᱮᱭᱟᱠᱚᱣᱟ᱾ ᱟᱨ ᱥᱟᱱᱛᱟᱞᱤ ᱢᱤᱰᱤᱭᱟᱢ ᱨᱮ ᱱᱤᱛ ᱢᱟᱪᱮᱫ ᱠᱚ ᱠᱚᱢ ᱜᱮᱭᱟ, ᱡᱟᱛᱮ ᱟᱡ ᱦᱚᱸ ᱢᱤᱫᱴᱟᱝ ᱢᱟᱪᱮᱫ ᱮ ᱦᱩᱭ ᱞᱮᱱᱠᱷᱟᱱ ᱟᱹᱰᱤᱜᱟᱱ ᱯᱟᱹᱴᱷᱩᱣᱟᱹ ᱜᱤᱫᱽᱨᱟᱹ ᱩᱱᱤ ᱦᱚᱸᱭ ᱯᱟᱲᱦᱟᱣ ᱫᱟᱲᱮᱭᱟᱠᱚᱣᱟ, ᱥᱮ ᱦᱟᱯᱮᱱ ᱫᱤᱱ ᱨᱮ ᱵᱟᱹᱭ ᱵᱟᱹᱭ ᱛᱮ ᱥᱟᱱᱛᱟᱲ ᱥᱚᱢᱟᱡᱽ ᱢᱟᱨᱥᱟᱞᱚᱜᱼᱟ, ᱚᱱᱟ ᱜᱮ ᱵᱟᱝᱢᱟ ᱩᱱᱤ ᱦᱚᱸᱭ ᱠᱩᱨᱩᱢᱩᱴᱩᱭᱟ᱾ ᱩᱱᱤ ᱯᱟᱹᱴᱷᱩᱣᱟᱹ ᱜᱤᱫᱽᱨᱟᱹ ᱫᱚ ᱴᱳᱴᱟᱞ ᱨᱮ ᱱᱟᱢᱵᱟᱨ ᱮ ᱧᱟᱢ ᱟᱠᱟᱫᱟ 614᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱳᱭᱮᱥᱴ ᱵᱮᱝᱜᱚᱞ ᱨᱮ ᱡᱟᱦᱟᱸ ᱛᱤᱱᱟᱹᱜ ᱥᱟᱱᱛᱟᱞᱤ ᱢᱤᱰᱤᱭᱟᱢ ᱥᱠᱩᱞ ᱢᱮᱱᱟᱜ, ᱡᱷᱚᱛᱚ ᱥᱠᱩᱞ ᱨᱮᱱ ᱯᱟᱹᱴᱷᱩᱣᱟᱹ ᱜᱤᱫᱽᱨᱟᱹ ᱠᱷᱚᱱ ᱩᱱᱤ ᱯᱟᱹᱴᱷᱩᱣᱟᱹ ᱜᱤᱫᱽᱨᱟᱹ ᱫᱚ ᱡᱟᱹᱥᱛᱤ ᱱᱟᱢᱵᱟᱨ ᱮ ᱧᱟᱢ ᱟᱠᱟᱫᱟ᱾ ᱚᱱᱟᱛᱮ ᱜᱷᱟᱨᱚᱸᱡᱽ ᱨᱮᱱ ᱦᱚᱲ ᱫᱚ ᱟᱹᱰᱤ ᱨᱟᱹᱥᱠᱟᱹ ᱠᱚ ᱟᱴᱠᱟᱨᱮᱫ ᱠᱟᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱵᱮᱝᱜᱚᱞ ᱯᱚᱱᱚᱛ ᱨᱮᱱᱟᱜ ᱯᱩᱨᱵᱚ ᱢᱮᱫᱽᱱᱤᱯᱩᱨ ᱯᱟᱸᱥᱠᱩᱲᱟ ᱵᱚᱱᱚᱢᱟᱞᱤ ᱠᱚᱞᱮᱡᱽ ᱨᱮ ᱢᱤᱫ ᱥᱮᱢᱤᱱᱟᱨ ᱦᱩᱭ ᱥᱟᱹᱛ ᱮᱱᱟ᱾ ᱟᱨ ᱱᱚᱣᱟ ᱢᱤᱫ ᱢᱟᱦᱟ ᱨᱮᱭᱟᱜ ᱱᱚᱣᱟ ᱤᱱᱴᱟᱨᱱᱮᱥᱱᱟᱞ ᱥᱮᱢᱤᱱᱟᱨ ᱨᱮᱫᱚ ᱥᱟᱱᱛᱟᱞᱤ ᱞᱮᱝᱜᱩᱭᱮᱡᱽ, ᱞᱤᱴᱟᱨᱮᱪᱟᱨ, ᱠᱟᱞᱪᱟᱨ ᱟᱨ ᱴᱨᱮᱰᱤᱥᱚᱱᱟᱞ ᱵᱟᱨᱮᱛᱮ ᱜᱟᱞᱢᱟᱨᱟᱣ ᱦᱩᱭᱱᱟ᱾ ᱟᱨ ᱱᱚᱣᱟ ᱜᱟᱞᱢᱟᱨᱟᱣ ᱴᱷᱟᱶ ᱨᱮᱫᱚ ᱟᱭᱢᱟ ᱢᱟᱹᱱᱟᱱ ᱦᱚᱲ ᱠᱚ ᱥᱚᱦᱚᱨ ᱥᱮᱴᱮᱨ ᱟᱠᱟᱱ ᱛᱟᱦᱮᱸᱫ᱾ ᱵᱟᱲᱟᱭ ᱡᱚᱝ ᱞᱟᱹᱠ ᱠᱟᱱᱟ, ᱱᱚᱣᱟ ᱜᱟᱞᱢᱟᱨᱟᱣ ᱨᱮ ᱱᱮᱯᱟᱞ ᱫᱤᱥᱚᱢ ᱠᱷᱚᱱᱟᱜ ᱦᱚᱸ ᱠᱚ ᱥᱮᱞᱮᱫ ᱟᱠᱟᱱ ᱛᱟᱦᱮᱸᱫ᱾ ᱟᱨ ᱱᱚᱰᱮ ᱚᱞ ᱪᱤᱠᱤ ᱵᱟᱨᱮᱛᱮ ᱢᱤᱢᱤᱫ ᱦᱚᱲ ᱢᱤᱢᱤᱫ ᱞᱮᱠᱟᱱ ᱠᱟᱛᱷᱟ ᱠᱚ ᱞᱟᱹᱭ ᱟᱠᱟᱫᱼᱟ ᱥᱮ ᱠᱚ ᱨᱚᱲ ᱟᱠᱟᱫᱼᱟ᱾ ᱴᱷᱤᱠ ᱚᱱᱠᱟ ᱜᱮ ᱱᱚᱣᱟ ᱚᱞ ᱪᱤᱠᱤ ᱡᱟᱛᱮ ᱦᱟᱨᱟ ᱵᱩᱨᱩᱜ ᱢᱟ, ᱱᱮᱯᱟᱞ ᱫᱤᱥᱚᱢ ᱨᱮᱦᱚᱸ ᱚᱱᱟ ᱨᱮᱱᱟᱜ ᱢᱤᱫᱴᱟᱝ ᱠᱩᱨᱩᱢᱩᱴᱩ ᱦᱚᱸ ᱪᱟᱞᱟᱜ ᱠᱟᱱᱟ᱾ ᱱᱚᱣᱟ ᱯᱟᱸᱥᱠᱩᱲᱟ ᱵᱚᱱᱚᱢᱟᱞᱤ ᱠᱚᱞᱮᱡᱽ ᱥᱟᱱᱛᱟᱞᱤ ᱵᱤᱵᱷᱟᱜᱽ ᱟᱨ ᱫᱮᱣᱨᱟ ᱛᱷᱟᱱᱟ ᱥᱚᱦᱤᱫ ᱠᱷᱩᱫᱤᱨᱟᱢ ᱥᱢᱨᱤᱛᱤ ᱢᱚᱦᱟᱵᱤᱫᱽᱫᱟᱞᱚᱭ ᱫᱮᱣᱨᱟ, ᱵᱟᱱᱟᱨ ᱠᱚᱞᱮᱡᱟᱜ ᱜᱚᱲᱚ ᱜᱚᱯᱚᱲᱚ ᱛᱮ ᱢᱤᱫ ᱢᱟᱦᱟ ᱨᱮᱱᱟᱜ ᱡᱮᱜᱮᱛ ᱡᱟᱠᱟᱛ ᱥᱮᱱᱮᱞᱮᱫ ᱥᱮᱢᱤᱱᱟᱨ ᱞᱮ ᱥᱟᱹᱛ ᱥᱟᱯᱲᱟᱣ ᱞᱮᱫᱼᱟ᱾ ᱡᱚᱥ ᱫᱚ ᱛᱟᱦᱮᱸ ᱠᱟᱱᱟ ᱛᱮᱦᱮᱧ ᱟᱵᱚᱣᱟᱜ ᱯᱟᱹᱨᱥᱤ, ᱥᱟᱶᱦᱮᱫ, ᱞᱟᱠᱪᱟᱨ ᱟᱨ ᱥᱮᱨᱣᱟ ᱨᱮᱭᱟᱜ ᱟᱹᱠᱤᱞᱟᱱ ᱦᱩᱫᱤᱥ᱾ ᱟᱹᱛᱩ ᱨᱮᱱ ᱦᱚᱲ ᱟᱹᱰᱤ ᱜᱟᱱ ᱮᱴᱠᱮᱴᱚᱬᱮ ᱨᱮᱭᱟᱜ ᱠᱟᱛᱷᱟ ᱠᱚ ᱜᱟᱞᱢᱟᱨᱟᱣ ᱜᱚᱴᱟ ᱠᱮᱫᱼᱟ ᱜᱨᱟᱢ ᱥᱚᱵᱷᱟ ᱨᱮ᱾ ᱱᱚᱣᱟ ᱪᱤᱛᱟᱹᱨ ᱫᱚ ᱧᱮᱞ ᱧᱟᱢ ᱟᱠᱟᱱᱟ ᱤᱥᱴ ᱥᱤᱝᱵᱷᱩᱢ ᱦᱚᱱᱚᱛ ᱨᱮᱱᱟᱜ ᱢᱩᱥᱟᱵᱚᱱᱤ ᱵᱞᱚᱠ ᱨᱮᱭᱟᱜ ᱥᱳᱫᱟᱠ ᱟᱹᱛᱩ ᱨᱮ᱾ ᱵᱟᱰᱟᱭ ᱧᱟᱢ ᱟᱠᱟᱱᱟ ᱡᱮ ᱵᱟᱝᱢᱟ HCL company ᱟᱹᱛᱩ ᱨᱮᱱ ᱦᱚᱲ ᱴᱷᱮᱱ ᱠᱷᱚᱱ NOC ᱠᱷᱚᱡᱚᱜ ᱠᱟᱱᱟᱭ᱾ ᱟᱨ ᱚᱱᱟ ᱠᱷᱟᱹᱛᱤᱨ ᱛᱮ ᱟᱹᱛᱩ ᱨᱮᱱ ᱦᱚᱲᱟᱜ ᱞᱟᱹᱭ ᱠᱟᱱ ᱛᱟᱠᱚᱣᱟ ᱥᱮ ᱦᱚᱲᱟᱜ ᱫᱟᱹᱵᱤ ᱠᱟᱱ ᱛᱟᱠᱚᱣᱟ ᱡᱮ ᱟᱠᱚᱣᱟᱜ ᱡᱟᱦᱟᱸ ᱫᱟᱹᱵᱤ ᱠᱟᱱᱟ, ᱚᱱᱟ ᱛᱤᱱ ᱦᱟᱹᱵᱤᱡ ᱵᱟᱝ ᱯᱩᱨᱟᱹᱜᱼᱟ, ᱩᱱ ᱦᱟᱹᱵᱤᱡ ᱩᱱᱠᱩ NOC ᱵᱟᱝ ᱠᱚ ᱮᱢᱚᱜᱼᱟ᱾ ᱥᱚᱨᱠᱟᱨ ᱦᱩᱭᱩᱜ ᱥᱮ ᱠᱳᱢᱯᱟᱱᱤ, ᱡᱟᱦᱟᱸᱭ ᱜᱮ ᱡᱚᱠᱷᱚᱱ ᱚᱛ ᱦᱟᱥᱟ ᱨᱮᱭᱟᱜ ᱫᱚᱨᱠᱟᱨ ᱦᱩᱭᱩᱜᱼᱟ, ᱩᱱ ᱚᱠᱛᱚ ᱜᱮ ᱥᱟᱱᱛᱟᱲ ᱦᱚᱲ ᱠᱚ ᱩᱭᱦᱟᱹᱨ ᱧᱟᱢ ᱠᱚᱣᱟ᱾ ᱟᱨ ᱵᱟᱝᱠᱷᱟᱱ ᱫᱚ ᱥᱟᱱᱛᱟᱲ ᱦᱚᱲ ᱥᱮᱫ ᱥᱚᱨᱠᱟᱨ ᱦᱚᱸ ᱵᱟᱭ ᱠᱚᱭᱚᱜᱟ ᱟᱨ ᱠᱳᱢᱯᱟᱱᱤ ᱦᱚᱸ ᱵᱟᱝ ᱠᱚ ᱠᱚᱭᱚᱜᱟ᱾ ᱚᱱᱠᱟᱱ ᱢᱤᱫ ᱪᱤᱛᱟᱹᱨ ᱧᱮᱞ ᱧᱟᱢ ᱮᱱᱟ ᱤᱥᱴ ᱥᱤᱝᱵᱷᱩᱢ ᱦᱚᱱᱚᱛ ᱢᱩᱥᱟᱵᱩᱱᱤ ᱵᱞᱚᱠ ᱨᱮᱭᱟᱜ ᱵᱮᱱᱟᱥᱳᱞ ᱯᱚᱧᱪᱟᱭᱮᱛ ᱨᱮ ᱢᱮᱱᱟᱜ ᱟᱠᱟᱫ ᱥᱳᱫᱟᱜ ᱥᱟᱱᱛᱟᱲ ᱟᱛᱳ᱾ ᱚᱱᱟ ᱟᱛᱳ ᱨᱮᱱ ᱦᱚᱲ ᱴᱷᱮᱱ ᱠᱷᱚᱱ NOC ᱦᱟᱛᱟᱣ ᱞᱟᱹᱜᱤᱫ ᱛᱮ ᱢᱤᱫ ᱜᱨᱟᱢ ᱥᱚᱵᱷᱟ ᱮ ᱠᱚᱨᱟᱣ ᱠᱮᱫᱟ ᱠᱳᱢᱯᱟᱱᱤ᱾ ᱪᱮᱫᱟᱜ ᱥᱮ ᱚᱱᱟ ᱮᱨᱤᱭᱟ ᱫᱚ ᱯᱷᱤᱯᱛᱷ ᱥᱤᱰᱩᱞ ᱮᱨᱤᱭᱟ ᱠᱟᱱᱟ᱾ ᱡᱩᱫᱤ NOC ᱵᱟᱝ ᱮ ᱦᱟᱛᱟᱣᱟ, ᱛᱟᱦᱚᱞᱮ ᱦᱟᱯᱮᱱ ᱫᱤᱱ ᱨᱮ ᱠᱳᱢᱯᱟᱱᱤ ᱫᱚ ᱟᱹᱰᱤ ᱮᱴᱠᱮᱴᱚᱬᱮ ᱨᱮᱭ ᱯᱟᱲᱟᱜᱼᱟ᱾ ᱚᱱᱟᱛᱮ ᱠᱳᱢᱯᱟᱱᱤ ᱫᱚ NOC ᱦᱟᱛᱟᱣ ᱞᱟᱹᱜᱤᱫ ᱥᱟᱱᱟᱢ ᱟᱛᱳ ᱨᱮᱱ ᱦᱚᱲ ᱢᱤᱴᱤᱝ ᱛᱟᱞᱟᱛᱮ ᱟᱹᱰᱤ ᱵᱮᱥ ᱴᱷᱤᱠ ᱮ ᱞᱟᱹᱭ ᱵᱩᱡᱷᱟᱹᱣᱟᱫ ᱠᱚᱣᱟ᱾ ᱛᱮᱦᱮᱧ ᱱᱚᱰᱮ ᱥᱩᱨᱫᱟ ᱢᱟᱭᱤᱱᱥ HCL ᱯᱟᱦᱴᱟ ᱠᱷᱚᱱ ᱦᱮᱡ ᱥᱮᱴᱮᱨ ᱟᱠᱟᱱ ᱛᱟᱢᱟᱢ ᱯᱚᱫᱟᱫᱷᱤᱠᱟᱨᱤ ᱠᱚ, ᱡᱚᱛᱚ HCL ᱨᱤᱱ, CSR ᱨᱤᱱ, HCL ᱨᱤᱱ ᱦᱮᱰ DK Srivastava ᱟᱨ ᱚᱧᱪᱚᱞ ᱚᱫᱷᱤᱠᱟᱨᱤ ᱯᱟᱦᱴᱟ ᱠᱷᱚᱱ ᱯᱨᱚᱛᱤᱱᱤᱫᱷᱤ ᱞᱮᱠᱟᱛᱮ ᱦᱮᱡ ᱟᱠᱟᱱ ᱵᱚᱭᱯᱟᱭ ᱥᱟᱨ, ᱡᱚᱛᱚ ᱠᱚᱜᱮ ᱠᱚ ᱥᱮᱴᱮᱨ ᱟᱠᱟᱱ ᱟᱨ ᱩᱱᱠᱩᱣᱟᱜ ᱩᱯᱚᱥᱛᱷᱤᱛ ᱨᱮᱜᱮ ᱛᱮᱦᱮᱧ ᱟᱞᱮ ᱱᱚᱰᱮ ᱥᱩᱨᱫᱟ ᱢᱟᱭᱤᱱᱥ ᱨᱮᱱᱟᱜ NOC ᱟᱨ ᱞᱤᱡ ᱞᱟᱹᱜᱤᱫ ᱛᱮ ᱡᱟᱦᱟᱸ ᱛᱮᱦᱮᱧ ᱱᱚᱰᱮ ᱢᱤᱴᱤᱝ ᱦᱩᱭᱱᱟ, ᱜᱨᱟᱢ ᱥᱚᱵᱷᱟ ᱦᱩᱭᱱᱟ, ᱚᱱᱟ ᱠᱚ ᱛᱮᱦᱮᱧ ᱟᱞᱮ ᱟᱹᱛᱩ ᱯᱟᱦᱴᱟ ᱠᱷᱚᱱ 21 ᱢᱟᱝ ᱥᱩᱛᱨᱤ ᱞᱮ ᱮᱢ ᱟᱠᱟᱫᱟ᱾ ᱟᱨ ᱚᱱᱟ ᱢᱟᱝ ᱥᱩᱛᱨᱤ HCL ᱟᱨ ᱚᱱᱟ ᱥᱟᱶᱛᱮ ᱚᱧᱪᱚᱞ ᱟᱨ ᱚᱱᱟ ᱥᱟᱶᱛᱮ ᱯᱷᱚᱨᱮᱥᱴ ᱵᱤᱵᱷᱟᱜᱽ ᱠᱚ ᱩᱱᱠᱩ ᱴᱷᱮᱱ ᱨᱤᱥᱤᱵᱷᱤᱝ ᱦᱟᱛᱟᱣ ᱠᱟᱛᱮ ᱞᱮ ᱮᱢ ᱪᱟᱞ ᱟᱠᱟᱫ ᱠᱚᱣᱟ᱾ ᱟᱞᱮ HCL ᱯᱟᱦᱴᱟ ᱠᱷᱚᱱ ᱡᱟᱦᱟᱸ ᱛᱤᱱᱟᱹᱜ ᱜᱮ ᱱᱤᱛᱚᱜ NOC ᱨᱮᱱᱟᱜ ᱯᱨᱚᱠᱨᱤᱭᱟ ᱢᱮᱱᱟᱜᱼᱟ, ᱚᱱᱟ ᱫᱚ ᱟᱞᱮ HCL ᱯᱟᱦᱴᱟ ᱠᱷᱚᱱ ᱮᱢ ᱫᱚᱞᱮ ᱮᱢᱟ, ᱞᱮᱠᱤᱱ ᱠᱤᱱᱛᱩ ᱟᱞᱮᱭᱟᱜ ᱢᱟᱝ ᱯᱩᱨᱟᱹ ᱫᱚᱨᱠᱟᱨ᱾ ᱱᱚᱰᱮ ᱨᱳᱡᱽᱜᱟᱨ ᱨᱮᱱᱟᱜ ᱥᱚᱢᱚᱥᱥᱟ ᱦᱩᱭᱩᱜ ᱠᱟᱱᱟ, ᱢᱟᱭᱤᱱᱥ ᱨᱮ ᱵᱤᱠᱟᱥ ᱨᱮᱱᱟᱜ ᱥᱚᱢᱚᱥᱥᱟ ᱦᱩᱭᱩᱜ ᱠᱟᱱᱟ, ᱟᱨ ᱟᱹᱛᱩ ᱰᱮᱵᱷᱞᱚᱯ ᱨᱮᱱᱟᱜ ᱥᱚᱢᱚᱥᱥᱟ ᱦᱩᱭᱩᱜ ᱠᱟᱱᱟ, ᱥᱤᱪᱪᱷᱟ ᱨᱮᱱᱟᱜ, ᱢᱮᱰᱤᱠᱮᱞ ᱨᱮᱱᱟᱜ, ᱡᱚᱛᱚᱣᱟᱜ ᱯᱷᱮᱥᱤᱞᱤᱴᱤ ᱟᱞᱮ ᱧᱟᱢ ᱫᱚᱨᱠᱟᱨ᱾ ᱤᱱᱟᱹ ᱯᱚᱨᱮ ᱜᱮ ᱟᱞᱮ ᱠᱳᱢᱯᱟᱱᱤ NOC ᱞᱮ ᱮᱢᱟᱭᱟ᱾ ᱡᱩᱫᱤ ᱟᱞᱮᱭᱟᱜ ᱢᱟᱝ ᱵᱟᱭ ᱯᱩᱨᱟᱹᱜᱼᱟ, ᱮᱱᱠᱷᱟᱱ ᱟᱞᱮ ᱫᱚ ᱠᱳᱢᱯᱟᱱᱤ ᱫᱚ NOC ᱫᱚ ᱵᱟᱞᱮ ᱮᱢᱟᱭᱟ᱾ ᱚᱱᱟ ᱠᱚ ᱢᱮᱱ ᱠᱟᱛᱮ ᱜᱮ ᱟᱹᱞᱤᱧ ᱟᱹᱞᱤᱧᱟᱜ ᱠᱟᱛᱷᱟ ᱞᱤᱧ ᱢᱩᱪᱟᱹᱫᱮᱜᱼᱟ᱾ ᱟᱯᱮ ᱡᱚᱛᱚ ᱠᱚᱜᱮ ᱢᱟ ᱛᱚᱵᱮ ᱠᱷᱟᱱ ᱡᱚᱦᱟᱨ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱱᱚᱣᱟ ᱜᱟᱞᱢᱟᱨᱟᱣ ᱫᱚ HCL ᱟᱨ ᱟᱧᱪᱚᱞ ᱟᱫᱷᱤᱠᱟᱨᱤᱠ ᱦᱟᱜ ᱫᱩ ᱫᱤᱞᱟᱛᱮ ᱦᱩᱭ ᱮᱱᱟ᱾ ᱥᱟᱱᱛᱟᱲ ᱦᱚᱲ ᱠᱚᱣᱟᱜ ᱫᱟᱹᱵᱤ ᱫᱚ ᱱᱚᱣᱟ ᱜᱮ, ᱡᱟᱦᱟᱸᱭ ᱠᱳᱢᱯᱟᱱᱤ ᱜᱮ ᱚᱱᱟ ᱴᱷᱟᱶ ᱨᱮᱭ ᱛᱟᱦᱮᱱ ᱢᱟ, ᱢᱮᱱᱠᱷᱟᱱ ᱥᱟᱱᱛᱟᱲ ᱦᱚᱲᱟᱜ ᱡᱩᱫᱤ ᱡᱟᱦᱟᱱ ᱮᱴᱠᱮᱴᱚᱬᱮ ᱵᱟᱝ ᱦᱩᱭᱩᱜᱼᱟ, ᱛᱟᱦᱚᱞᱮ ᱩᱱᱠᱩ ᱫᱚ ᱚᱱᱟ NOC ᱮᱢ ᱨᱮᱠᱚ ᱨᱟᱹᱡᱤ ᱜᱮᱭᱟ᱾ ᱟᱨ ᱡᱩᱫᱤ ᱥᱟᱱᱛᱟᱲ ᱦᱚᱲ ᱠᱚᱣᱟᱜ ᱡᱟᱦᱟᱱ ᱮᱴᱠᱮᱴᱚᱬᱮ ᱦᱩᱭᱩᱜᱼᱟ, ᱛᱟᱦᱚᱞᱮ NOC ᱨᱮ ᱩᱱᱠᱩ ᱫᱚ ᱵᱟᱝ ᱠᱚ ᱥᱤᱜᱽᱱᱮᱪᱟᱨᱟ᱾ ᱱᱚᱝᱠᱟᱱ ᱥᱟᱱᱟᱢ ᱠᱟᱛᱷᱟ ᱜᱮ ᱵᱟᱝᱢᱟ ᱚᱱᱟ ᱜᱟᱞᱢᱟᱨᱟᱣ ᱨᱮᱠᱚ ᱥᱟᱵ ᱨᱟᱠᱟᱵ ᱞᱮᱫ ᱛᱟᱦᱮᱸᱫ᱾ ᱟᱨ ᱚᱱᱟ ᱜᱟᱞᱢᱟᱨᱟᱣ ᱛᱟᱞᱟ ᱨᱮᱫᱚ ᱟᱹᱰᱤ ᱜᱟᱱ ᱫᱟᱹᱵᱤ ᱦᱚᱸᱠᱚ ᱫᱚᱦᱚ ᱞᱮᱫ ᱛᱟᱦᱮᱸᱫ᱾ ᱟᱛᱳ ᱨᱮᱭᱟᱜ ᱦᱚᱨ ᱰᱟᱦᱟᱨ ᱱᱟᱯᱟᱭ ᱵᱟᱹᱱᱩᱜ ᱛᱟᱠᱚᱣᱟ, ᱟᱛᱳ ᱨᱮᱭᱟᱜ ᱦᱚᱨ ᱰᱟᱦᱟᱨ ᱡᱟᱛᱮ ᱱᱟᱯᱟᱭ ᱦᱩᱭᱩᱜ ᱢᱟ, ᱦᱚᱥᱯᱤᱴᱟᱞ ᱤᱱᱟᱹ ᱫᱷᱟᱨᱮ ᱫᱷᱟᱨᱮ ᱠᱚᱨᱮ ᱵᱟᱹᱱᱩᱜᱼᱟ, ᱦᱚᱥᱯᱤᱴᱟᱞ ᱡᱟᱛᱮ ᱤᱱᱟᱹ ᱫᱷᱟᱨᱮ ᱫᱷᱟᱨᱮ ᱨᱮ ᱦᱩᱭᱩᱜ ᱢᱟ, ᱡᱟᱦᱟᱸ ᱞᱮᱠᱟ ᱮᱴᱟᱜ ᱠᱳᱢᱯᱟᱱᱤ ᱫᱩᱲᱩᱵ ᱞᱮᱱᱠᱷᱟᱱ ᱥᱮ ᱛᱟᱦᱮᱸ ᱞᱮᱱᱠᱷᱟᱱ ᱠᱳᱢᱯᱟᱱᱤᱭᱟᱜ ᱫᱟᱜ ᱛᱮ ᱟᱹᱰᱤ ᱜᱟᱱ ᱦᱚᱲᱟᱜ ᱵᱟᱹᱫᱽ ᱵᱟᱹᱭᱦᱟᱹᱲ ᱠᱚᱨᱮ ᱪᱟᱥ ᱟᱵᱟᱫ ᱵᱟᱹᱲᱤᱡᱚᱜ ᱠᱟᱱ ᱛᱟᱠᱚᱣᱟ, ᱚᱱᱟ ᱡᱟᱛᱮ ᱟᱞᱚ ᱦᱩᱭᱩᱜ ᱢᱟ᱾ ᱤᱱᱟᱹ ᱫᱷᱟᱨᱟ ᱫᱷᱟᱨᱤ ᱨᱮ ᱡᱟᱛᱮ ITI college ᱦᱩᱭᱩᱜ ᱢᱟ᱾ ᱡᱟᱦᱟᱸᱭ ᱦᱚᱲ ᱦᱚᱯᱚᱱ ᱱᱤᱛ ᱠᱳᱢᱯᱟᱱᱤ ᱵᱟᱠᱷᱨᱟ ᱛᱮ ᱡᱟᱭᱜᱟ ᱠᱚ ᱮᱢᱚᱜᱼᱟ, ᱩᱱᱠᱩᱣᱟᱜ ᱠᱟᱹᱢᱤ ᱦᱚᱨᱟ ᱡᱟᱛᱮ ᱞᱟᱦᱟᱨᱮ ᱦᱩᱭᱩᱜ ᱢᱟ᱾ ᱡᱟᱦᱟᱸ ᱛᱤᱱᱟᱹᱜ ᱫᱤᱱ ᱚᱱᱟ ᱴᱷᱟᱶ ᱨᱮ ᱠᱳᱢᱯᱟᱱᱤ ᱛᱟᱦᱮᱱᱟ, ᱩᱱᱟᱹᱜ ᱫᱤᱱ ᱜᱮ ᱩᱱᱠᱩ ᱦᱚᱲ ᱡᱟᱛᱮ ᱠᱟᱹᱢᱤ ᱠᱚ ᱧᱟᱢ ᱢᱟ, ᱚᱱᱟ ᱨᱮᱭᱟᱜ ᱜᱮᱨᱮᱱᱴᱤ ᱮᱢᱚᱜ ᱦᱩᱭᱩᱜᱼᱟ᱾ ᱚᱱᱠᱟ ᱜᱮ ᱦᱚᱲ ᱦᱚᱯᱚᱱ ᱠᱚᱣᱟᱜ ᱡᱟᱦᱟᱸ ᱛᱤᱱᱟᱹᱜ ᱞᱮᱠᱟᱱ ᱫᱟᱹᱵᱤ ᱛᱟᱦᱮᱸ ᱠᱟᱱᱟ, ᱥᱟᱱᱟᱢ ᱠᱟᱛᱷᱟ ᱜᱮ ᱚᱸᱰᱮ ᱠᱚ ᱥᱟᱵ ᱨᱟᱠᱟᱵ ᱞᱮᱫ ᱛᱟᱦᱮᱸᱫ᱾ ᱟᱨ ᱡᱟᱦᱟᱸᱭ ᱠᱚ ᱠᱳᱢᱯᱟᱱᱤ ᱦᱚᱛᱮᱛᱮ ᱚᱸᱰᱮ ᱠᱚ ᱥᱮᱴᱮᱨ ᱟᱠᱟᱱᱟ, ᱩᱱᱠᱩ ᱦᱚᱸ ᱵᱟᱝᱢᱟ ᱥᱟᱱᱟᱢ ᱠᱟᱛᱷᱟ ᱟᱸᱡᱚᱢ ᱠᱟᱛᱮ ᱥᱟᱱᱛᱟᱲ ᱦᱚᱲ ᱦᱟᱜ ᱠᱟᱛᱷᱟ ᱨᱮᱠᱚ ᱨᱮᱵᱮᱱ ᱞᱮᱱ ᱛᱟᱦᱮᱸᱫ᱾ ᱡᱚᱦᱟᱨ᱾ ᱛᱮᱦᱮᱧ ᱥᱚᱦᱫᱟ ᱜᱨᱟᱢ ᱨᱮ HCL ICC ᱟᱨ ᱚᱧᱪᱚᱞ ᱚᱫᱷᱤᱠᱟᱨᱤ ᱯᱟᱦᱴᱟ ᱥᱮᱫ ᱠᱷᱚᱱ ᱥᱩᱨᱫᱟᱹ ᱢᱟᱭᱤᱱᱥ ᱞᱤᱡ ᱞᱟᱹᱜᱤᱫ ᱜᱨᱟᱢ ᱥᱚᱵᱷᱟ ᱦᱩᱭᱮᱱᱟ᱾ ᱟᱨ ᱱᱚᱣᱟ ᱜᱨᱟᱢ ᱥᱚᱵᱷᱟ ᱨᱮ ᱟᱞᱮ ᱥᱚᱣᱫᱟ ᱜᱨᱟᱢ ᱢᱩᱡᱟᱹ ᱨᱮ ᱡᱟᱦᱟᱸ ᱜᱮ HCL ICC, ᱡᱟᱦᱟᱸ ᱜᱮ CSR ᱟᱨ ᱡᱟᱦᱟᱸ ᱜᱮ ᱱᱚᱰᱮᱱᱟᱜ ᱵᱤᱠᱟᱥ ᱨᱮᱭᱟᱜ ᱢᱩᱫᱽᱫᱟ, ᱡᱟᱦᱟᱸ ᱜᱮ ᱥᱚᱢᱚᱥᱭᱟ ᱛᱟᱞᱮ, ᱛᱮᱦᱮᱧ ᱟᱹᱰᱤᱜᱟᱱ ᱱᱚᱝᱠᱟᱱ ᱥᱚᱢᱚᱥᱭᱟ ᱢᱮᱱᱟᱜᱼᱟ, ᱡᱟᱦᱟᱸ HCL ᱟᱞᱮ ᱵᱟᱭ ᱮᱢ ᱟᱠᱟᱫ ᱞᱮᱭᱟ᱾ ᱱᱚᱰᱮ ᱫᱟᱜ ᱞᱟᱹᱜᱤᱫ ᱡᱚᱞ ᱢᱤᱱᱟᱨ ᱟᱨ ᱥᱚᱲᱚᱠ ᱟᱨ ᱡᱟᱦᱟᱸᱭ ᱠᱚᱣᱟᱜ ᱵᱟᱹᱫᱽ ᱠᱷᱮᱛ ᱨᱮ ᱢᱟᱭᱤᱱᱥ ᱨᱮᱭᱟᱜ ᱴᱮᱞᱤᱝ ᱫᱟᱜ ᱵᱚᱞᱚᱱ ᱠᱟᱱᱟ, ᱚᱱᱟ ᱠᱷᱟᱹᱛᱤᱨ ᱛᱮ ᱚᱸᱰᱮᱱᱟᱜ ᱡᱟᱦᱟᱸ ᱵᱟᱹᱫᱽ ᱠᱚ ᱛᱟᱞᱮ ᱢᱟᱭᱤᱱᱥ ᱴᱮᱞᱤᱝ ᱛᱮ ᱤᱭᱟᱹ ᱟᱠᱟᱱᱟ, ᱮᱥᱮᱫ ᱟᱠᱟᱱᱟ, ᱚᱱᱟᱨᱮ ᱪᱟᱥ ᱵᱷᱟᱹᱜᱤ ᱵᱟᱭ ᱜᱟᱱᱚᱜ ᱠᱟᱱᱟ᱾ ᱚᱱᱟ ᱠᱚ ᱟᱹᱰᱤᱜᱟᱱ ᱱᱚᱝᱠᱟᱱ ᱥᱚᱢᱚᱥᱭᱟ ᱞᱮ ᱫᱚᱦᱚ ᱠᱮᱜᱼᱟ᱾ ᱚᱱᱟ ᱥᱟᱶᱛᱮ HCL ᱴᱷᱮᱡ ᱱᱚᱣᱟ ᱦᱚᱸ ᱥᱚᱢᱚᱥᱭᱟ ᱞᱮ ᱫᱚᱦᱚ ᱠᱮᱜᱼᱟ, ᱱᱚᱰᱮ ᱜᱤᱫᱽᱨᱟᱹ ᱠᱚ ᱞᱟᱹᱜᱤᱫ ᱮᱯᱨᱮᱱᱴᱤᱥᱤᱯ ᱟᱨ ᱴᱮᱠᱱᱤᱠᱮᱞ ᱤᱱᱥᱴᱤᱴᱤᱭᱩᱴ ᱠᱚ ᱠᱷᱩᱞᱟᱹᱣ ᱞᱟᱹᱜᱤᱫ ᱞᱮ ᱢᱮᱛᱟᱭ ᱠᱟᱱᱟ᱾ ᱟᱨ ᱡᱟᱠᱮ ᱱᱚᱰᱮ ᱨᱮᱱ ᱜᱤᱫᱽᱨᱟᱹ, ᱡᱟᱦᱟᱸᱭ ᱯᱟᱲᱦᱟᱜ ᱜᱤᱫᱽᱨᱟᱹ ᱠᱚ, ᱩᱱᱠᱩ ᱴᱮᱠᱱᱤᱠᱮᱞ ᱥᱤᱠᱪᱷᱟ ᱠᱚ ᱧᱟᱢ ᱢᱟ ᱟᱨ ᱵᱟᱦᱨᱮ ᱨᱳᱡᱽᱜᱟᱨ ᱵᱟᱝ ᱢᱟᱭᱤᱱᱥ ᱨᱮ ᱨᱳᱡᱽᱜᱟᱨ ᱠᱚ ᱧᱟᱢ ᱢᱟ᱾ ᱚᱱᱟ ᱥᱟᱶ ᱥᱟᱶᱛᱮ ᱥᱩᱨᱫᱟ ᱢᱟᱭᱤᱱᱥ ᱡᱟᱦᱟᱸ ᱟᱞᱮᱭᱟᱜ ᱥᱚᱣᱫᱟ ᱢᱩᱡᱟᱹ NOC ᱮᱢᱚᱜ ᱞᱟᱹᱜᱤᱫ ᱫᱚ ᱨᱟᱹᱡᱤ ᱢᱮᱱᱟᱭᱟ, ᱡᱚᱛᱚᱣᱟᱜ ᱜᱮ ᱟᱞᱮ ᱞᱮ ᱱᱮᱦᱚᱨ ᱟᱠᱚ ᱠᱟᱱᱟ ᱡᱮ ᱡᱟᱦᱟᱸ ᱟᱞᱮ ᱱᱚᱰᱮ ᱨᱳᱡᱽᱜᱟᱨᱮᱜᱼᱟ ᱞᱮ, ᱥᱚᱢᱯᱩᱨᱱ ᱨᱩᱯ ᱛᱮ ᱱᱚᱰᱮ ᱯᱷᱮᱥ 2 ᱢᱟᱭᱤᱱᱥ ᱟᱨ ᱥᱩᱨᱫᱟ ᱢᱟᱭᱤᱱᱥ 3 ᱥᱟᱵ ᱥᱩᱨᱫᱟ ᱢᱩᱡᱟᱹ ᱨᱮ ᱢᱮᱱᱟᱜᱼᱟ᱾ ᱱᱚᱰᱮ ᱡᱟᱦᱟᱸ ᱜᱮᱞᱮ ᱨᱳᱡᱽᱜᱟᱨᱮᱜᱼᱟ, ᱱᱚᱰᱮ ᱨᱤᱱ ᱦᱚᱲᱟᱜ ᱡᱟᱦᱟᱸ ᱥᱚᱢᱚᱥᱭᱟ ᱢᱮᱱᱟᱜᱼᱟ, ᱠᱟᱹᱢᱤ ᱞᱮ ᱧᱟᱢᱮᱜᱼᱟ, 15 ᱥᱟᱞ ᱠᱷᱚᱱ ᱞᱮ ᱠᱟᱹᱢᱤᱭᱮᱜᱼᱟ, ᱠᱤᱱᱛᱩ ᱱᱚᱰᱮ ᱡᱚᱛᱚ ᱨᱳᱡᱽᱜᱟᱨ ᱥᱟᱹᱦᱤ ᱨᱩᱯ ᱛᱮ ᱵᱟᱞᱮ ᱧᱟᱢᱮᱜᱼᱟ᱾ ᱢᱤᱫᱴᱮᱡ ᱠᱳᱢᱯᱟᱱᱤ ᱦᱤᱡᱩᱜ ᱠᱟᱱᱟᱭ, ᱧᱤᱨ ᱠᱟᱱᱟᱭ, ᱫᱩᱥᱨᱟᱹ ᱠᱳᱢᱯᱟᱱᱤ ᱦᱤᱡᱩᱜ ᱠᱟᱱᱟᱭ, ᱩᱱᱤ ᱦᱚᱸ ᱦᱤᱡᱩᱜ ᱠᱟᱱᱟᱭ, ᱧᱤᱨ ᱠᱟᱱᱟᱭ, ᱟᱨ ᱱᱚᱰᱮ ᱨᱤᱱ ᱦᱚᱲ ᱟᱫᱷᱟ ᱟᱫᱷᱟ ᱠᱟᱹᱢᱤ ᱠᱟᱛᱮᱫ ᱟᱞᱮᱭᱟᱜ ᱡᱟᱦᱟᱸ ᱟᱨᱛᱷᱤᱠ ᱥᱛᱷᱤᱛᱤ ᱢᱮᱱᱟᱜᱼᱟ, ᱚᱱᱟ ᱢᱚᱡᱽᱵᱩᱛ ᱵᱟᱭ ᱢᱚᱡᱽᱵᱩᱛᱚᱜ ᱠᱟᱱᱟ᱾ ᱚᱱᱟ ᱛᱮᱜᱮ ᱟᱞᱮ ᱨᱤᱱ ᱜᱤᱫᱽᱨᱟᱹ ᱠᱚ ᱥᱟᱹᱦᱤ ᱛᱮ ᱯᱟᱲᱦᱟᱣ ᱵᱟᱞᱮ ᱫᱟᱲᱮᱭᱟᱠᱚ ᱠᱟᱱᱟ᱾ ᱟᱫᱚ ᱛᱮᱦᱮᱧ ᱟᱞᱮ ᱚᱧᱪᱚᱞ ᱚᱫᱷᱤᱠᱟᱨᱤ ᱨᱤᱱ ᱯᱨᱚᱛᱤᱱᱤᱫᱷᱤ ᱟᱨ HCL ᱨᱤᱱ ᱯᱨᱚᱛᱤᱱᱤᱫᱷᱤ ᱴᱷᱮᱱ ᱱᱚᱣᱟ ᱜᱮᱞᱮ ᱱᱮᱦᱚᱨ ᱠᱮᱜᱼᱟ ᱡᱮ ᱛᱮᱦᱮᱧ ᱡᱟᱦᱟᱸ ᱥᱚᱠᱛᱤ ᱜᱨᱟᱢ ᱥᱚᱵᱷᱟ ᱢᱮᱱᱟᱜᱼᱟ ᱟᱨ ᱛᱮᱦᱮᱧ NOC ᱞᱮ ᱮᱢᱚᱜ ᱠᱟᱱ ᱠᱷᱟᱱ, ᱟᱞᱮ ᱱᱚᱰᱮ ᱟᱞᱮᱭᱟᱜ ᱡᱟᱦᱟᱸ ᱜᱨᱟᱢ ᱥᱚᱵᱷᱟ ᱨᱮ ᱡᱟᱦᱟᱸ ᱜᱮ ᱥᱚᱢᱚᱥᱭᱟ ᱢᱮᱱᱟᱜ ᱛᱟᱞᱮᱭᱟ, ᱜᱨᱟᱢ ᱨᱮᱭᱟᱜ ᱢᱤᱢᱤᱫ ᱦᱚᱲᱟᱜ ᱭᱟ ᱟᱨᱦᱚᱸ ᱥᱟᱢᱩᱦᱤᱠ ᱨᱩᱯ ᱛᱮ, ᱚᱱᱟ ᱠᱚ ᱥᱩᱪᱟᱨᱩ ᱨᱩᱯ ᱛᱮ ᱱᱚᱰᱮ ᱵᱟᱦᱟᱞ ᱫᱚᱨᱠᱟᱨ᱾ ᱟᱨ ᱛᱚᱵᱮ ᱮᱱᱟᱝ ᱜᱮ ᱟᱞᱮ ᱠᱳᱢᱯᱟᱱᱤ NOC ᱞᱮ ᱮᱢᱟᱭᱟ ᱟᱨ ᱠᱳᱢᱯᱟᱱᱤ ᱛᱚᱵᱮ ᱪᱟᱞᱟᱜᱼᱟ᱾ ᱟᱫᱚ ᱚᱱᱟ ᱛᱮᱜᱮ ᱛᱮᱦᱮᱧ ᱡᱟᱦᱟᱸ ᱜᱮ ᱜᱨᱟᱢ ᱥᱚᱵᱷᱟ ᱦᱩᱭᱮᱱᱟ, ᱱᱚᱣᱟ ᱨᱮ ᱟᱞᱮ HCL ᱴᱷᱮᱱ ᱞᱮ ᱱᱮᱦᱚᱨ ᱟᱠᱟᱱᱟ, ᱟᱞᱮ NOC ᱮᱢᱚᱜ ᱫᱚ ᱨᱟᱹᱡᱤ ᱜᱮᱭᱟᱞᱮ, ᱠᱤᱱᱛᱩ ᱟᱞᱮᱭᱟᱜ ᱡᱟᱦᱟᱸ ᱥᱚᱢᱚᱥᱭᱟ ᱢᱮᱱᱟᱜᱼᱟ, ᱚᱱᱟ ᱨᱮᱦᱚᱸ ᱜᱟᱢᱵᱷᱤᱨᱛᱟ ᱛᱮ ᱫᱷᱮᱭᱟᱱᱮ ᱮᱢ ᱢᱟ᱾ ᱦᱚᱲ ᱦᱚᱯᱚᱱ ᱠᱚᱣᱟᱜ ᱠᱟᱛᱷᱟ ᱨᱮ ᱱᱚᱣᱟ ᱦᱚᱸ ᱵᱟᱰᱟᱭᱮᱱᱟ, ᱤᱱᱟᱹ ᱜᱨᱟᱢ ᱥᱚᱵᱷᱟ ᱨᱮ ᱥᱟᱱᱟᱢ ᱞᱮᱠᱟᱱᱟᱜ ᱠᱚ ᱜᱟᱞᱢᱟᱨᱟᱣ ᱜᱚᱴᱟ ᱠᱮᱫ ᱨᱮᱦᱚᱸ NOC ᱨᱮᱫᱚ ᱵᱟᱝ ᱠᱚ ᱥᱳᱭ ᱞᱮᱜᱼᱟ᱾ ᱱᱚᱣᱟ ᱠᱟᱛᱷᱟ ᱠᱚ ᱞᱟᱹᱭᱮᱫ ᱠᱟᱱᱟ, ᱟᱠᱚᱣᱟᱜ ᱠᱟᱹᱢᱤ ᱨᱮᱭᱟᱜ ᱴᱷᱤᱠ ᱴᱷᱤᱠᱟᱹᱱᱟ ᱦᱩᱭ ᱞᱮᱱ ᱠᱷᱟᱱ ᱜᱮ ᱟᱠᱚ ᱡᱟᱦᱟᱸ ᱫᱟᱹᱵᱤ ᱫᱟᱵᱟ ᱠᱚ ᱫᱚᱦᱚ ᱟᱠᱟᱫᱟ, ᱚᱱᱟ ᱠᱚ ᱠᱟᱹᱢᱤ ᱦᱩᱭ ᱞᱮᱱ ᱠᱷᱟᱱ ᱜᱮ NOC ᱨᱮᱠᱚ ᱥᱳᱭᱟ, ᱡᱟᱦᱟᱱ ᱮᱴᱠᱮᱴᱚᱬᱮ ᱵᱟᱝ ᱦᱩᱭᱩᱜᱼᱟ᱾ ᱱᱚᱣᱟ ᱠᱟᱛᱷᱟ ᱜᱮ ᱩᱱᱠᱩ ᱜᱨᱟᱢ ᱥᱚᱵᱷᱟ ᱨᱮ ᱫᱤᱥᱚᱢ ᱦᱚᱲ ᱛᱟᱞᱟ ᱨᱮᱠᱚ ᱫᱚᱦᱚ ᱞᱮᱫ ᱛᱟᱦᱮᱸᱫ᱾ ᱤᱥᱴ ᱥᱤᱝᱵᱷᱩᱢ ᱠᱷᱚᱱ ᱩᱯᱮᱱᱫᱨᱚ ᱦᱮᱢᱵᱨᱚᱢᱟᱜ ᱨᱤᱯᱳᱨᱴ, ᱴᱨᱟᱭᱤᱵᱽ TV᱾ All Adivasi Student Association of Assam ᱥᱟᱯᱠᱟᱴᱟ ᱟᱧᱪᱚᱞᱤᱠ ᱠᱚᱢᱤᱴᱤ ᱟᱨ ᱵᱩᱫᱽᱫᱷᱤᱡᱤᱵᱤ ᱠᱚ ᱢᱤᱫ ᱯᱨᱮᱥ ᱢᱤᱴ ᱠᱚ ᱠᱚᱨᱟᱣ ᱠᱮᱫᱼᱟ᱾ ᱱᱚᱣᱟ ᱫᱚ ᱜᱚᱸᱥᱟᱭᱜᱟᱸᱣ ᱥᱟᱵ ᱰᱤᱵᱤᱡᱚᱱ ᱨᱮᱭᱟᱜ ᱠᱟᱥᱤᱵᱟᱲᱤ ᱠᱚᱢᱭᱩᱱᱤᱴᱤ ᱦᱚᱞ ᱨᱮ᱾ ᱵᱟᱰᱟᱭᱚᱜ ᱠᱟᱱᱟ ᱡᱮ 29 ᱮᱯᱨᱤᱞ 2023 ᱛᱟᱹᱨᱤᱠᱷ ᱦᱤᱞᱳᱜ ᱚᱠᱟ ᱠᱚ ᱜᱟᱞᱢᱟᱨᱟᱣ ᱞᱮᱫ ᱥᱮ ᱚᱠᱟ ᱚᱞ ᱟᱹᱫᱤᱵᱟᱹᱥᱤ ᱥᱴᱩᱰᱮᱱᱴᱥ ᱮᱥᱳᱥᱤᱭᱮᱥᱚᱱ ᱠᱟᱥᱤᱵᱟᱲᱤ ᱯᱟᱦᱴᱟ ᱥᱮᱫ ᱠᱷᱚᱱ ᱠᱚ ᱜᱟᱞᱢᱟᱨᱟᱣ ᱞᱮᱫ, ᱚᱱᱟ ᱞᱮᱠᱟᱛᱮ ᱛᱮᱦᱮᱧ ᱫᱚ ᱜᱟᱞᱢᱟᱨᱟᱣ ᱵᱟᱝ ᱦᱩᱭ ᱞᱮᱱᱟ᱾ ᱡᱟᱦᱟᱸᱭ ᱠᱚ ᱥᱚᱝᱜᱚᱴᱷᱚᱱ ᱚᱱᱟ ᱜᱟᱞᱢᱟᱨᱟᱣ ᱨᱮ ᱛᱮᱦᱮᱧ ᱥᱮᱞᱮᱫᱚᱜ ᱨᱮᱭᱟᱜ ᱠᱟᱛᱷᱟ ᱛᱟᱦᱮᱸ ᱠᱟᱱ ᱛᱟᱠᱚᱣᱟ, ᱩᱱᱠᱩ ᱡᱚᱛᱚ ᱦᱚᱲ ᱵᱟᱝ ᱠᱚ ᱥᱮᱞᱮᱫ ᱞᱮᱱᱟ᱾ ᱚᱱᱟᱛᱮ ᱡᱟᱦᱟᱸᱭ ᱦᱚᱲ ᱜᱟᱞᱢᱟᱨᱟᱣ ᱨᱮᱠᱚ ᱥᱮᱞᱮᱫ ᱞᱮᱱᱟ, ᱩᱱᱠᱩ ᱫᱚ ᱢᱤᱫ ᱠᱚᱢᱤᱴᱤ ᱠᱚ ᱛᱮᱭᱟᱨ ᱠᱮᱫᱟ ᱟᱨ ᱛᱮᱭᱟᱨ ᱠᱟᱛᱮ ᱚᱱᱟ ᱵᱤᱨᱩᱫᱷ ᱠᱟᱛᱷᱟ ᱠᱚ ᱞᱟᱹᱭ ᱥᱚᱫᱚᱨ ᱠᱮᱫᱟ᱾ ᱜᱟᱞᱢᱟᱨᱟᱣ ᱨᱮ ᱵᱟᱝ ᱠᱚ ᱥᱮᱞᱮᱫ ᱞᱮᱱᱟ ᱡᱟᱦᱟᱸᱭ ᱠᱚ, ᱩᱱᱠᱩ ᱦᱚᱲ ᱫᱚ ᱡᱟᱛᱮ ᱟᱨ ᱟᱹᱛᱩ ᱨᱮᱭᱟᱜ ᱠᱟᱹᱢᱤ ᱨᱮ ᱟᱞᱚ ᱠᱚ ᱥᱮᱞᱮᱫᱚᱜ ᱢᱟ, ᱵᱟᱝᱠᱷᱟᱱ ᱵᱟᱹᱲᱤᱡ ᱦᱩᱭᱩᱜᱚᱜᱼᱟ ᱢᱮᱱᱛᱮ ᱦᱚᱸᱠᱚ ᱞᱟᱹᱭ ᱟᱠᱟᱫᱼᱟ᱾ ᱵᱮᱯᱮ ᱢᱟᱱᱚᱛᱮᱫ ᱠᱚᱣᱟ᱾ ᱡᱩᱫᱤ ᱩᱱᱠᱩ ᱴᱷᱮᱱ ᱵᱟᱯᱮ ᱢᱟᱱᱚᱛ ᱠᱚᱣᱟ, ᱟᱯᱮ ᱚᱠᱟᱴᱟᱜ ᱟᱹᱛᱩ ᱨᱮᱯᱮ ᱠᱟᱹᱢᱤᱭᱟ ᱟᱨ ᱚᱠᱚᱭ ᱴᱷᱮᱱ ᱯᱮ ᱪᱟᱞᱟᱜᱼᱟ? ᱱᱩᱱᱟᱹᱜ ᱤᱭᱟᱹ ᱠᱟᱛᱮ ᱟᱞᱮ ᱚᱠᱟᱴᱟᱜ ᱟᱹᱫᱤᱵᱟᱹᱥᱤ ᱜᱟᱵᱲᱮ ᱠᱩᱪᱩᱜᱟ ᱰᱤᱵᱷᱤᱡᱚᱱ ᱞᱟᱛᱟᱨ ᱨᱮ ᱢᱮᱱᱟᱜ ᱟᱞᱮᱨᱮᱱ ᱢᱩᱞ ᱯᱟᱨᱟᱱᱤᱠ ᱱᱩᱱᱟᱹᱜ ᱠᱟᱡᱟᱠ ᱱᱮᱦᱚᱨ ᱠᱟᱛᱮ ᱦᱚᱦᱚ ᱠᱮᱫᱟ ᱵᱟᱨ ᱯᱮ ᱫᱚᱢ, ᱮᱱᱦᱚᱸ ᱚᱠᱚᱭ ᱦᱚᱸ ᱱᱟᱣᱟ ᱟᱥᱟ ᱨᱮᱱ ᱵᱟᱠᱚ ᱦᱮᱡ ᱞᱮᱱᱟ᱾ ᱚᱱᱟᱛᱮ ᱛᱮᱦᱮᱧ ᱟᱞᱮ ᱵᱟᱠᱚ ᱩᱨᱩᱢ ᱠᱟᱜ ᱞᱮᱭᱟ, ᱟᱞᱮ ᱦᱚᱸ ᱩᱱᱠᱩ ᱵᱟᱞᱮ ᱩᱨᱩᱢ ᱠᱟᱜ ᱠᱚᱣᱟ᱾ ᱟᱨ ᱟᱞᱮᱭᱟᱜ ᱛᱮᱦᱮᱧ ᱱᱚᱣᱟ ᱚᱠᱟᱴᱟᱜ 15ᱴᱤ ᱟᱹᱛᱩ ᱢᱮᱱᱟᱜ ᱨᱮ ᱠᱟᱹᱥᱤᱭᱟᱹᱵᱲᱤ ᱟᱥᱚ ᱟᱧᱪᱚᱞᱤᱠ, ᱥᱟᱵᱠᱟᱴᱟ ᱟᱥᱟ ᱟᱧᱪᱚᱞᱤᱠ, ᱱᱩᱠᱩ ᱡᱚᱛᱚ ᱞᱮ ᱡᱤᱢᱟᱹ ᱟᱠᱚ ᱠᱟᱱᱟ᱾ ᱟᱨ ᱚᱱᱟ ᱛᱟᱞᱟᱨᱮ ᱱᱩᱠᱩ ᱠᱚ ᱠᱟᱹᱢᱤ ᱞᱟᱦᱟᱭᱟ᱾ ᱟᱨ ᱚᱱᱟ ᱛᱟᱞᱟᱨᱮ ᱛᱮᱦᱮᱧ ᱱᱩᱠᱩ ᱴᱷᱮᱱ ᱦᱚᱸ ᱱᱮᱦᱚᱨ ᱛᱟᱦᱮᱱ ᱠᱟᱱᱟ, ᱡᱚ ᱱᱩᱠᱩ ᱱᱚᱜᱼᱚᱭ ᱵᱟᱨ ᱯᱮ ᱫᱚᱢ ᱟᱞᱮ ᱞᱮ ᱦᱚᱦᱚᱣᱟᱫ ᱠᱚᱣᱟ, ᱟᱞᱮᱭᱟᱜ ᱦᱚᱦᱚ ᱛᱮ ᱱᱩᱠᱩ ᱠᱚ ᱥᱮᱴᱮᱨ ᱮᱱᱟ, ᱢᱮᱱᱠᱷᱟᱱ ᱱᱟᱣᱟ ᱟᱥᱟ ᱨᱮᱱ ᱫᱚ ᱛᱮᱦᱮᱧ ᱵᱟᱠᱚ ᱥᱮᱴᱮᱨ ᱞᱮᱱᱟ᱾ ᱟᱨ ᱚᱱᱟᱛᱮ ᱛᱮᱦᱮᱧ ᱟᱞᱮ ᱱᱚᱣᱟ ᱫᱤᱥᱚᱢ ᱯᱮᱲᱟ ᱴᱷᱮᱱ ᱱᱚᱣᱟ ᱞᱮ ᱥᱚᱫᱚᱨ ᱮᱫᱟ, ᱡᱮᱢᱚᱱ ᱩᱱᱠᱩ ᱟᱠᱚ ᱠᱚ ᱵᱮᱱᱟᱣ ᱟᱠᱟᱫ, ᱚᱠᱟᱨᱮ ᱟᱠᱚ ᱠᱟᱹᱢᱤ ᱥᱟᱱᱟᱭᱮᱫ ᱠᱚᱣᱟ ᱟᱨ ᱚᱠᱚᱭ ᱢᱟᱹᱡᱷᱤᱭᱟᱜ ᱠᱚᱣᱟ ᱛᱚᱞ ᱨᱮᱠᱚ ᱠᱟᱹᱢᱤᱭᱟ, ᱚᱱᱟ ᱫᱚ ᱟᱠᱚ ᱠᱚ ᱵᱟᱰᱟᱭᱟ᱾ ᱢᱮᱱᱠᱷᱟᱱ ᱟᱞᱮ ᱱᱚᱣᱟ ᱵᱩᱨᱩ ᱥᱮᱨᱟ ᱟᱨ ᱠᱟᱹᱥᱤᱭᱟᱹᱵᱲᱤ ᱟᱧᱪᱚᱞᱤᱠ ᱮᱨᱤᱭᱟ ᱞᱟᱛᱟᱨ ᱨᱮ ᱚᱠᱟᱴᱟᱜ ᱢᱮᱱᱟᱜ, ᱵᱷᱤᱥᱤᱰᱤᱥᱤ ᱨᱮ 27ᱴᱤ ᱟᱹᱛᱩ ᱢᱮᱱᱟᱜ, ᱱᱚᱣᱟ 27ᱴᱤ ᱟᱹᱛᱩ ᱨᱮᱫᱚ ᱩᱱᱠᱩ ᱫᱚ ᱡᱟᱦᱟᱸᱴᱟᱜ ᱟᱹᱛᱩ ᱨᱮᱜᱮ ᱵᱟᱠᱚ ᱠᱟᱹᱢᱤ ᱫᱟᱲᱮᱭᱟᱜᱼᱟ᱾ ᱚᱱᱟᱜᱮ ᱟᱞᱮ ᱫᱤᱥᱚᱢ ᱯᱮᱲᱟ ᱴᱷᱮᱱ ᱱᱮᱦᱚᱨ ᱛᱟᱦᱮᱱ ᱠᱟᱱᱟ᱾ ᱟᱨ ᱛᱮᱦᱮᱧ ᱡᱚᱛᱚ ᱦᱚᱲ ᱞᱟᱹᱜᱤᱫ ᱱᱮᱦᱚᱨ ᱛᱟᱦᱮᱱ ᱠᱟᱱᱟ, ᱟᱞᱮ ᱡᱮᱢᱚᱱ ᱨᱟᱡᱽᱱᱤᱛᱤ ᱞᱟᱹᱜᱤᱫ ᱟᱯᱮ ᱥᱚᱝᱥᱛᱷᱟ ᱨᱮᱱ, ᱥᱴᱩᱰᱮᱱᱴ ᱤᱭᱩᱱᱤᱭᱚᱱ ᱨᱮᱱ ᱚᱠᱚᱭ ᱫᱚ ᱯᱟᱹᱴᱷᱩᱣᱟᱹ ᱠᱚᱲᱟ ᱠᱟᱱ ᱯᱮ, ᱟᱯᱮ ᱫᱚ ᱚᱱᱟ ᱨᱮ ᱞᱟᱹᱜᱤᱫ ᱟᱞᱚᱯᱮ ᱯᱷᱮᱰᱚᱜᱼᱟ᱾ ᱟᱨ ᱡᱩᱫᱤ ᱡᱟᱦᱟᱸ ᱛᱤᱥ ᱚᱱᱟ ᱨᱮᱜᱮ ᱟᱯᱮ ᱯᱮ ᱯᱷᱮᱰᱚᱜᱼᱟ, ᱧᱮᱞ ᱯᱮ, ᱛᱚ ᱯᱟᱵᱽᱞᱤᱠ ᱠᱷᱚᱱ ᱟᱯᱮ ᱢᱤᱫᱴᱮᱱ ᱪᱮᱫ ᱪᱚᱯᱮ ᱧᱟᱢ ᱟᱨ ᱩᱱ ᱨᱮᱜᱮ ᱯᱮ ᱮᱵᱷᱮᱱᱚᱜᱼᱟ᱾ ᱱᱤᱭᱟᱹ ᱨᱚᱨᱚᱲ ᱠᱟᱛᱮ ᱜᱮ ᱟᱯᱮ ᱫᱤᱥᱚᱢ ᱯᱮᱲᱟ ᱴᱷᱮᱱ ᱡᱚᱛᱚ ᱤᱧᱟᱹᱜ ᱨᱚᱲ ᱫᱚ ᱱᱚᱣᱟ ᱜᱤᱧ ᱫᱚᱦᱚ ᱠᱮᱫᱟ ᱡᱮ ᱟᱞᱮ ᱢᱟᱹᱡᱷᱤ ᱦᱟᱲᱟᱢ ᱵᱟᱨ ᱯᱮ ᱫᱚᱢ ᱞᱮ ᱦᱚᱦᱚ ᱟᱠᱚᱣᱟ, ᱵᱟᱠᱚ ᱥᱮᱴᱮᱨ ᱞᱮᱱᱟ᱾ ᱱᱟᱣᱟ ᱟᱥᱟ ᱠᱟᱹᱥᱤᱭᱟᱹᱵᱟᱲᱤ ᱟᱧᱪᱚᱞᱤᱠ ᱚᱠᱚᱭ ᱠᱚ ᱵᱮᱱᱟᱣ ᱟᱠᱟᱫ, ᱟᱞᱮᱭᱟᱜ ᱦᱚᱦᱚ ᱨᱮ ᱵᱟᱠᱚ ᱥᱮᱴᱮᱨ ᱞᱮᱱᱟ᱾ ᱟᱨ ᱛᱤᱦᱤᱧ ᱠᱷᱚᱱ ᱩᱱᱠᱩ ᱫᱚ ᱟᱞᱮ ᱟᱞᱚ ᱠᱚ ᱦᱚᱦᱚ ᱞᱮᱢᱟ, ᱟᱨ ᱛᱤᱦᱤᱧ ᱠᱷᱚᱱ ᱟᱞᱮᱭᱟᱜ ᱮᱨᱤᱭᱟ ᱨᱮ ᱩᱱᱠᱩ ᱫᱚ ᱟᱞᱚ ᱠᱚ ᱠᱟᱹᱢᱤ ᱢᱟ᱾ ᱢᱟ ᱡᱚᱛᱚ ᱫᱤᱥᱚᱢ ᱯᱮᱲᱟ ᱠᱚ ᱡᱚᱦᱟᱨ᱾ ᱛᱮᱦᱮᱧᱟᱜ ᱥᱟᱱᱛᱟᱲᱤ ᱥᱯᱮᱥᱟᱞ ᱱᱚᱰᱮ ᱜᱮᱧ ᱢᱩᱪᱟᱹᱫ ᱠᱮᱜᱼᱟ᱾ ᱡᱚᱦᱟᱨ᱾